ᱯᱟᱧᱡᱟᱵᱽ ᱨᱮᱱ ᱢᱟᱨᱮ ᱥᱤᱮᱢ ᱚᱢᱨᱤᱱᱫᱚᱨ ᱥᱤᱝ ᱵᱤᱡᱮᱯᱤ ᱨᱮ ᱥᱮᱞᱮᱫᱚᱜ ᱠᱟᱱᱟ ᱟᱨ ᱩᱱᱤ ᱵᱤᱡᱮᱯᱤ ᱨᱮ ᱥᱮᱞᱮᱫ ᱦᱚᱪᱚᱭᱮ ᱠᱟᱱᱟᱭ ᱱᱚᱨᱮᱱᱫᱨᱚ ᱥᱤᱝ ᱛᱳᱢᱚᱨ, ᱠᱮᱱᱫᱨᱤᱭᱚ ᱢᱚᱱᱛᱨᱤ ᱡᱟᱦᱟᱸᱭ ᱫᱚ, ᱟᱨ ᱩᱱᱤᱭᱟᱜ ᱛᱤ ᱛᱮᱜᱮ ᱚᱢᱨᱤᱱᱫᱚᱨ ᱥᱤᱝ ᱫᱚ ᱵᱤᱡᱮᱯᱤ ᱨᱮ ᱥᱮᱞᱮᱫᱚᱜ ᱠᱟᱱᱟᱭ᱾ ᱟᱨ ᱥᱚᱨᱟᱥᱚᱨᱤ ᱱᱤᱛᱚᱜ ᱟᱵᱚ ᱞᱟᱭᱤᱵᱷ ᱪᱤᱛᱟᱹᱨ ᱵᱚᱱ ᱧᱮᱞ ᱧᱟᱢᱮᱜᱼᱟ ᱴᱨᱟᱭᱤᱵᱽ ᱴᱤᱵᱷᱤ ᱨᱮᱱᱟᱜ ᱥᱠᱨᱤᱱ ᱨᱮ᱾ ᱚᱢᱨᱤᱱᱫᱚᱨ ᱥᱤᱝ, ᱡᱟᱦᱟᱸᱭ ᱫᱚ ᱯᱟᱧᱡᱟᱵᱽ ᱯᱚᱱᱚᱛ ᱨᱮᱱ ᱢᱟᱨᱮ ᱥᱤᱮᱢ ᱥᱟᱶᱛᱮ ᱢᱤᱫ ᱚᱠᱛᱚ ᱠᱚᱝᱜᱨᱮᱥ ᱨᱮᱱ ᱢᱟᱨᱟᱝ ᱟᱹᱜᱩᱣᱟᱹᱱ ᱦᱚᱸᱭ ᱛᱟᱦᱮᱸ ᱠᱟᱱᱟ, ᱟᱨ ᱩᱱᱤ ᱢᱤᱫ ᱥᱮᱨᱢᱟ ᱢᱟᱲᱟᱝ ᱜᱮ ᱠᱚᱝᱜᱨᱮᱥ ᱮ ᱵᱟᱹᱜᱤᱭᱟᱜ ᱛᱟᱦᱮᱱᱟ ᱟᱨ ᱱᱟᱣᱟᱛᱮ ᱯᱟᱧᱡᱟᱵᱽ ᱞᱳᱠᱚ ᱠᱚᱝᱜᱨᱮᱥ ᱧᱩᱛᱩᱢ ᱛᱮ ᱢᱤᱫᱴᱟᱝ ᱱᱟᱣᱟ ᱯᱟᱨᱴᱤ ᱛᱮᱭᱟᱨ ᱞᱮᱫ ᱛᱟᱦᱮᱱᱟ᱾ ᱟᱨ ᱚᱱᱟ ᱯᱟᱨᱴᱤ ᱥᱟᱶᱛᱮ ᱟᱡ ᱦᱚᱸ ᱛᱮᱦᱮᱧ ᱵᱤᱡᱮᱯᱤ ᱨᱮ ᱥᱮᱞᱮᱫᱚᱜ ᱠᱟᱱᱟᱭ ᱟᱨ ᱟᱡᱟᱜ ᱯᱟᱨᱴᱤ ᱡᱟᱦᱟᱸ ᱨᱮᱭᱟᱜ ᱧᱩᱛᱩᱢ ᱫᱚ ᱦᱩᱭᱩᱜ ᱠᱟᱱᱟ ᱯᱟᱧᱡᱟᱵᱽ ᱞᱳᱠᱚ ᱠᱚᱝᱜᱨᱮᱥ, ᱚᱱᱟ ᱦᱚᱸ ᱵᱤᱡᱮᱯᱤ ᱨᱮᱭ ᱵᱤᱞᱟᱹᱣ ᱫᱟᱲᱮᱭᱟᱜᱼᱟ, ᱢᱮᱱᱫᱚ ᱵᱤᱡᱮᱯᱤ ᱨᱮ ᱢᱮᱥᱟᱭᱮᱫᱟᱭ᱾ ᱟᱨ ᱩᱱᱤ ᱚᱢᱨᱤᱱᱫᱚᱨ ᱥᱤᱝ ᱠᱮᱱᱫᱨᱤᱭᱚ ᱢᱚᱱᱛᱨᱤ ᱱᱚᱨᱮᱱᱫᱨᱚ ᱥᱤᱝ ᱛᱳᱢᱚᱨᱟᱜ ᱛᱤ ᱥᱟᱵ ᱠᱟᱛᱮ ᱜᱮ ᱛᱮᱦᱮᱧ ᱵᱤᱡᱮᱯᱤ ᱨᱮᱭ ᱥᱮᱞᱮᱫᱚᱜ ᱠᱟᱱᱟ᱾ ᱟᱵᱚ ᱧᱮᱞ ᱧᱟᱢᱮᱜᱼᱟ ᱵᱚᱱ ᱴᱨᱟᱭᱤᱵᱽ ᱴᱤᱵᱷᱤ ᱨᱮᱱᱟᱜ ᱯᱚᱨᱫᱟ ᱨᱮ ᱯᱟᱧᱡᱟᱵᱽ ᱥᱤᱮᱢ ᱚᱢᱨᱤᱱᱫᱚᱨ ᱥᱤᱝ ᱛᱮᱦᱮᱧ ᱵᱤᱡᱮᱯᱤ ᱨᱮᱭ ᱥᱮᱞᱮᱫᱚᱜ ᱠᱟᱱᱟ᱾ ᱟᱨ ᱟᱡᱟᱜ ᱡᱟᱦᱟᱸ ᱯᱟᱨᱴᱤ ᱛᱟᱦᱮᱸ ᱠᱟᱱᱟ ᱯᱟᱧᱡᱟᱵᱽ ᱞᱳᱠᱚ ᱠᱚᱝᱜᱨᱮᱥ, ᱚᱱᱟ ᱦᱚᱸ ᱵᱤᱡᱮᱯᱤ ᱨᱮᱭ ᱢᱮᱥᱟᱭᱮᱫᱟ᱾ ᱟᱨ ᱟᱹᱰᱤ ᱟᱭᱢᱟ ᱟᱹᱜᱩᱣᱟᱱ ᱜᱮ ᱚᱸᱰᱮ ᱥᱮᱴᱮᱨ ᱢᱮᱱᱟᱜ ᱠᱚᱣᱟ᱾ ᱟᱨ ᱠᱤᱪᱷᱤ ᱜᱷᱟᱹᱲᱤᱡ ᱯᱚᱨ ᱠᱷᱟᱱ ᱜᱮ ᱚᱢᱨᱤᱱᱫᱚᱨ ᱥᱤᱝ ᱵᱤᱡᱮᱯᱤ ᱨᱮᱭ ᱥᱮᱞᱮᱫᱚᱜᱼᱟ᱾ ᱟᱨ ᱟᱡ ᱥᱟᱶᱛᱮ ᱟᱡᱟᱜ ᱯᱟᱨᱴᱤ ᱦᱚᱸ ᱵᱤᱡᱮᱯᱤ ᱨᱮ ᱢᱮᱥᱟᱭᱟᱭ ᱟᱨ ᱚᱱᱟ ᱥᱟᱶᱛᱮ ᱟᱠᱚᱨᱮᱱ ᱜᱷᱟᱨᱚᱸᱡᱽ ᱦᱚᱲ ᱠᱚᱦᱚᱸ ᱵᱤᱡᱮᱯᱤ ᱨᱮᱠᱚ ᱥᱮᱞᱮᱫᱚᱜ ᱞᱟᱹᱜᱤᱫᱼᱟ᱾ ᱟᱵᱚ ᱥᱚᱨᱟᱥᱚᱨᱤ ᱱᱤᱛᱚᱜ ᱞᱟᱭᱤᱵᱷ ᱪᱤᱛᱟᱹᱨ ᱵᱚᱱ ᱧᱮᱞ ᱧᱟᱢᱮᱜᱼᱟ, ᱡᱟᱦᱟᱸ ᱫᱚ ᱯᱟᱧᱡᱟᱵᱽ ᱨᱮᱱ ᱢᱟᱨᱮ ᱥᱤᱮᱢ ᱚᱢᱨᱤᱱᱫᱚᱨ ᱥᱤᱝ ᱵᱤᱡᱮᱯᱤ ᱯᱟᱨᱴᱤ ᱨᱮ ᱥᱮᱞᱮᱫ ᱫᱟᱲᱮᱭᱟᱜᱼᱟ, ᱥᱮᱞᱮᱫ ᱟᱭ ᱟᱨ ᱠᱤᱪᱷᱤ ᱜᱷᱟᱹᱲᱤᱡ ᱯᱚᱨ ᱠᱷᱟᱱ ᱜᱮ᱾ ᱥᱤᱝ ᱵᱤᱡᱮᱯᱤ ᱯᱟᱨᱴᱤ ᱨᱮ ᱥᱮᱞᱮᱫᱚᱜ ᱠᱟᱱᱟ᱾ ᱟᱨ ᱱᱚᱣᱟ ᱠᱟᱹᱢᱤ ᱦᱚᱨᱟ ᱨᱮ ᱟᱹᱰᱤ ᱟᱭᱢᱟ ᱵᱤᱡᱮᱯᱤ ᱨᱮᱱ ᱢᱟᱨᱟᱝ ᱟᱹᱜᱩᱣᱟᱱ ᱠᱚᱜᱮ ᱥᱮᱴᱮᱨ ᱢᱮᱱᱟᱜ ᱠᱚᱣᱟ᱾ ᱯᱟᱧᱡᱟᱵᱽ ᱨᱮᱱ ᱢᱟᱨᱮ ᱥᱤᱮᱢ ᱠᱮᱯᱴᱮᱱ ᱚᱢᱨᱮᱱᱫᱨᱚ ᱥᱤᱝ ᱛᱮᱦᱮᱧ ᱵᱤᱡᱮᱯᱤ ᱨᱮ ᱥᱮᱞᱮᱫᱚᱜ ᱠᱟᱱᱟ᱾ ᱟᱨ ᱱᱚᱣᱟ ᱵᱟᱵᱚᱛ ᱛᱮ ᱢᱤᱫᱴᱟᱝ ᱠᱟᱹᱢᱤ ᱦᱚᱨᱟ ᱥᱟᱯᱲᱟᱣ ᱟᱠᱟᱱᱟ, ᱡᱟᱦᱟᱸ ᱨᱮ ᱵᱤᱡᱮᱯᱤ ᱨᱮᱱ ᱟᱹᱰᱤ ᱟᱭᱢᱟ ᱢᱟᱨᱟᱝ ᱟᱹᱜᱩᱣᱟᱱ ᱠᱚᱠᱚ ᱥᱮᱴᱮᱨ ᱟᱠᱟᱱᱟ᱾ ᱟᱵᱚ ᱥᱚᱨᱟᱥᱚᱨᱤ ᱞᱟᱭᱤᱵᱷ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱚᱢᱨᱮᱱᱫᱨᱚ ᱥᱤᱝ ᱫᱚ ᱢᱤᱫ ᱥᱮᱨᱢᱟ ᱢᱟᱲᱟᱝ ᱠᱚᱝᱜᱨᱮᱥ ᱯᱟᱨᱴᱤ ᱵᱟᱹᱜᱤᱭᱟᱜ ᱛᱟᱦᱮᱱᱟ ᱟᱨ ᱱᱟᱣᱟ ᱛᱮ ᱯᱟᱧᱡᱟᱵᱽ ᱨᱮ ᱯᱟᱧᱡᱟᱵᱽ ᱞᱳᱠᱚ ᱥᱚᱠᱛᱤ ᱧᱩᱛᱩᱢ ᱛᱮ ᱢᱤᱫᱴᱟᱝ ᱱᱟᱣᱟ ᱯᱟᱨᱴᱤ ᱛᱮᱭᱟᱨ ᱞᱮᱫ ᱛᱟᱦᱮᱱᱮ᱾ ᱟᱨ ᱛᱮᱦᱮᱧ ᱟᱡ ᱥᱟᱶᱛᱮ ᱟᱡᱟᱜ ᱯᱟᱨᱴᱤ ᱦᱚᱸ ᱵᱤᱡᱮᱯᱤ ᱨᱮ ᱥᱮᱞᱮᱫᱮᱜᱼᱟ᱾ मंत्री नरेंद्र सिंह तोमर जी हम लोगों के मध्य हैं। भारतीय जनता पार्टी के हमारे वरिष्ठ नेता, भारत सरकार में मंत्री किरण रिजिजू जी हमारे साथ में हैं। हमारे पंजाब के अध्यक्ष अश्विनी शर्मा जी हम लोगों के मध्य हैं। सबसे पहले मैं किरण रिजिजू जी और नरेंद्र सिंह तोमर जी से आग्रह करूंगा कि कैप्टन अमरिंदर सिंह जी को पार्टी की सदस्यता की पर्ची और पार्टी का पटका और बुके देकर विधिवत पार्टी में स्वागत करें, उनका अभिनंदन करें। आदरणीय तोमर जी और किरण रिजिजू जी से आग्रह है कि अमरीश सिंह अलीवाल जी को भी पार्टी की सदस्यता की पर्ची और पार्टी का पटका दें। आदरणीय तोमर जी और किरण रिजिजू जी से आग्रह है कि अजायब सिंह भट्टी जी, जो कि पंजाब विधानसभा के ᱠᱮᱱᱫᱨᱤᱭᱚ ᱢᱚᱱᱛᱨᱤ ᱱᱚᱨᱮᱱᱫᱨᱚ ᱥᱤᱝ ᱛᱳᱢᱚᱨ ᱥᱟᱶᱛᱮ ᱢᱚᱱᱛᱨᱤ ᱠᱤᱨᱮᱱ ᱨᱤᱡᱤᱡᱩᱣᱟᱜ ᱛᱤ ᱛᱮ ᱚᱢᱨᱮᱱᱫᱨᱚ ᱥᱤᱝ ᱵᱤᱡᱮᱯᱤᱭᱟᱜ ᱡᱟᱦᱟᱸ ᱪᱟᱫᱚᱨ ᱢᱮᱱᱟᱜ ᱟᱠᱟᱫᱟ, ᱚᱱᱟ ᱥᱟᱶᱛᱮ ᱵᱟᱦᱟ ᱛᱷᱩᱯᱱᱟᱹ ᱟᱨᱟᱣ ᱟᱛᱮ ᱩᱱᱤ ᱥᱟᱹᱜᱩᱱ ᱫᱟᱨᱟᱢ ᱠᱮᱫᱮᱭᱟ ᱠᱤᱱ ᱵᱤᱡᱮᱯᱤ ᱨᱮ᱾ ᱟᱨ ᱱᱚᱣᱟ ᱠᱟᱹᱢᱤ ᱦᱚᱨᱟ ᱨᱮ ᱟᱹᱰᱤ ᱟᱭᱢᱟ ᱢᱟᱨᱟᱝ ᱟᱹᱜᱩᱣᱟᱱ ᱠᱚᱠᱚ ᱥᱮᱴᱮᱨ ᱟᱠᱟᱱᱟ᱾ ᱟᱵᱚ ᱧᱮᱞᱮᱫᱼᱟ ᱵᱚᱱ ᱱᱤᱛᱚᱜ ᱥᱟᱱᱟᱢ ᱦᱚᱲ ᱜᱮ ᱢᱤᱢᱤᱫ ᱠᱟᱛᱮ ᱵᱤᱡᱮᱯᱤ ᱨᱮᱠᱚ ᱥᱟᱹᱜᱩᱱ ᱫᱟᱨᱟᱢᱮᱫ ᱠᱚᱣᱟ᱾ आदरणीय किरण रिजिजू जी युवराज नरेंद्र सिंह जी को भी पार्टी की सदस्यता की पर्ची दें। ᱟᱵᱚ ᱧᱮᱞᱮᱫᱼᱟ ᱵᱚᱱ ᱢᱤᱢᱤᱫ ᱦᱚᱲ ᱠᱟᱛᱮ ᱥᱟᱱᱟᱢ ᱦᱚᱲ ᱜᱮ ᱵᱤᱡᱮᱯᱤ ᱨᱮᱠᱚ ᱥᱟᱹᱜᱩᱱ ᱫᱟᱨᱟᱢᱮᱫ ᱠᱚᱣᱟ᱾ ᱵᱤᱡᱮᱯᱤᱭᱟᱜ ᱩᱛᱛᱚᱨᱟ ᱟᱨ ᱵᱟᱦᱟ ᱛᱷᱩᱯᱱᱟᱹᱜ ᱟᱛᱮ᱾ ᱟᱨ ᱯᱟᱧᱡᱟᱵᱽ ᱨᱮᱱ ᱢᱟᱨᱮ ᱥᱤᱮᱢ ᱚᱢᱨᱮᱱᱫᱨᱚ ᱥᱤᱝ ᱥᱟᱶᱛᱮ ᱟᱡ ᱨᱮᱱ ᱯᱟᱨᱴᱤ ᱨᱮᱱ ᱢᱟᱨᱟᱝ ᱟᱹᱜᱩᱣᱟᱱ ᱠᱚ ᱥᱟᱱᱟᱢ ᱦᱚᱲ ᱜᱮ ᱢᱤᱢᱤᱫ ᱠᱟᱛᱮ ᱠᱚ ᱥᱮᱞᱮᱫᱚᱜ ᱠᱟᱱᱟ ᱵᱤᱡᱮᱯᱤ ᱨᱮ᱾ ᱟᱨ ᱱᱤᱛᱚᱜ ᱱᱚᱣᱟ ᱠᱷᱚᱵᱚᱨ ᱵᱟᱵᱚᱫ ᱛᱮᱜᱮ ᱵᱟᱹᱲᱛᱤ ᱵᱚᱱ ᱜᱟᱯᱟᱞ ᱢᱟᱨᱟᱣᱟ᱾ ᱚᱱᱟ ᱠᱷᱟᱹᱛᱤᱨ ᱛᱮ ᱱᱤᱛᱚᱜ ᱤᱧ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱯᱟᱯᱩᱞ ᱢᱩᱨᱢᱩ᱾ ᱯᱟᱯᱩᱞ, ᱚᱠᱚᱭ ᱚᱠᱚᱭ ᱠᱚ ᱥᱮᱞᱮᱫᱚᱜ ᱠᱟᱱᱟ ᱛᱮᱦᱮᱧ ᱵᱤᱡᱮᱯᱤ ᱨᱮ? ᱦᱮᱸ, ᱡᱟᱦᱟᱸ ᱠᱩᱱᱟᱹᱢᱤ ᱛᱮᱦᱮᱧ ᱡᱟᱦᱟᱸ ᱯᱟᱧᱡᱟᱵᱽ ᱯᱚᱱᱚᱛ ᱨᱮ ᱡᱚᱛᱚ ᱠᱷᱚᱱ ᱢᱟᱨᱟᱝ ᱠᱷᱚᱵᱚᱨ ᱡᱟᱦᱟᱸ ᱧᱟᱢᱚᱜ ᱠᱟᱱᱟ, ᱡᱟᱦᱟᱸ ᱯᱟᱧᱡᱟᱵᱽ ᱯᱚᱱᱚᱛ ᱨᱮᱱ ᱮᱠᱥ ᱥᱤᱮᱢ ᱠᱮᱯᱴᱮᱱ ᱚᱢᱚᱨᱮᱱᱫᱚᱨ ᱥᱤᱝ ᱛᱮᱦᱮᱧ ᱡᱟᱦᱟᱸ ᱯᱟᱧᱡᱟᱵᱽ ᱵᱤᱫᱷᱟᱱ ᱥᱚᱵᱷᱟ, ᱯᱟᱨᱚᱢᱮᱱ ᱥᱮᱨᱢᱟ ᱡᱟᱦᱟᱸ ᱯᱟᱧᱡᱟᱵᱽ ᱵᱤᱫᱷᱟᱱ ᱥᱚᱵᱷᱟ ᱵᱟᱪᱷᱱᱟᱣ ᱦᱩᱭ ᱞᱮᱱ, ᱚᱱᱟ ᱢᱟᱲᱟᱝ ᱨᱮ ᱡᱟᱦᱟᱸ ᱯᱟᱧᱡᱟᱵᱽ ᱞᱳᱠᱚ ᱠᱚᱝᱜᱨᱮᱥ ᱧᱩᱛᱩᱢ ᱛᱮ ᱢᱤᱫ ᱡᱩᱫᱟᱹ ᱯᱟᱨᱴᱤ ᱛᱮᱭᱟᱨ ᱞᱮᱜᱼᱟ, ᱢᱤᱫ ᱵᱷᱮᱜᱟᱨ ᱯᱟᱨᱴᱤ ᱛᱮᱭᱟᱨ ᱞᱮᱜᱼᱟ, ᱡᱟᱦᱟᱸ ᱫᱚ ᱠᱚᱝᱜᱨᱮᱥ ᱯᱟᱨᱴᱤ ᱠᱷᱚᱱ ᱩᱰᱩᱠ ᱛᱟᱭᱚᱢ᱾ ᱟᱨ ᱚᱱᱟ ᱯᱟᱨᱴᱤ ᱨᱮᱱ ᱥᱟᱱᱟᱢ ᱟᱹᱜᱩᱣᱟᱹᱱ ᱠᱚ ᱟᱛᱮ ᱛᱮᱦᱮᱧ ᱩᱱᱤ ᱠᱮᱯᱴᱮᱱ ᱚᱢᱚᱨᱮᱱᱫᱚᱨ ᱥᱤᱝ ᱫᱤᱞᱞᱤ ᱨᱮ ᱵᱤᱡᱮᱯᱤ ᱯᱟᱨᱴᱤ ᱥᱟᱶ ᱥᱮᱞᱮᱫ ᱮᱱᱟᱭ᱾ ᱥᱟᱶᱛᱮ ᱟᱡᱨᱮᱱ ᱟᱹᱰᱤᱜᱟᱱ ᱡᱟᱦᱟᱸ ᱛᱤᱱᱟᱹᱜ ᱯᱟᱧᱡᱟᱵᱽ ᱞᱳᱠᱚ ᱠᱚᱝᱜᱨᱮᱥ ᱨᱮᱱ ᱟᱹᱜᱩᱣᱟᱹᱱ ᱠᱚᱠᱚ ᱛᱟᱦᱮᱸ ᱠᱟᱱ, ᱱᱩᱠᱩ ᱦᱚᱸᱠᱚ ᱥᱮᱞᱮᱫᱚᱜ ᱠᱟᱱᱟ᱾ ᱛᱚᱵᱮ ᱠᱮᱯᱴᱮᱱ ᱚᱢᱚᱨᱮᱱᱫᱚᱨ ᱥᱤᱝ ᱯᱟᱨᱚᱢᱮᱱ ᱵᱤᱫᱷᱟᱱ ᱥᱚᱵᱷᱟ ᱵᱟᱪᱷᱱᱟᱣ ᱯᱟᱧᱡᱟᱵᱽ ᱯᱚᱱᱚᱛ ᱨᱮ ᱡᱟᱦᱟᱸ ᱚᱠᱛᱚ ᱦᱩᱭ ᱞᱮᱱ, ᱩᱱ ᱚᱠᱛᱚ ᱚᱱᱟ ᱨᱮᱭᱟᱜ ᱴᱷᱤᱠ ᱢᱟᱲᱟᱝ ᱨᱮ ᱯᱟᱧᱡᱟᱵᱽ ᱯᱚᱱᱚᱛ ᱠᱚᱝᱜᱨᱮᱥ ᱨᱮᱱ ᱯᱨᱚᱫᱮᱥ ᱥᱚᱵᱷᱟᱯᱚᱛᱤ ᱠᱮᱯᱴᱮᱱ ᱱᱚᱵᱡᱚᱛ ᱥᱤᱝ ᱥᱤᱫᱷᱩ ᱥᱟᱞᱟᱜ ᱢᱚᱛᱚᱵᱤᱨᱳᱫᱷ ᱠᱷᱟᱹᱛᱤᱨ ᱜᱮ ᱩᱱᱤ ᱥᱤᱮᱢ ᱦᱩᱫᱟᱹ ᱠᱷᱚᱱ ᱫᱚ ᱚᱪᱚᱜ ᱦᱩᱭ ᱞᱮᱱ ᱛᱟᱦᱮᱱᱟ᱾ ᱠᱮᱯᱴᱮᱱ ᱚᱢᱚᱨᱮᱱᱫᱚᱨ ᱥᱤᱝ ᱚᱪᱚᱜ ᱛᱟᱭᱚᱢ ᱜᱮ ᱯᱟᱧᱡᱟᱵᱽ ᱯᱚᱱᱚᱛ ᱨᱮᱱ ᱱᱟᱣᱟ ᱥᱤᱮᱢ ᱞᱮᱠᱟᱛᱮ ᱦᱮᱡ ᱞᱮᱱᱟ ᱪᱚᱨᱚᱱᱡᱤᱛ ᱥᱤᱝ ᱪᱟᱱᱱᱤ᱾ ᱩᱱᱤ ᱛᱟᱭᱚᱢ ᱜᱮ ᱵᱟᱪᱷᱱᱟᱣ ᱦᱩᱭ ᱞᱮᱱᱟ᱾ ᱟᱨ ᱚᱱᱟ ᱵᱟᱪᱷᱱᱟᱣ ᱨᱮ ᱠᱮᱯᱴᱮᱱ ᱚᱢᱚᱨᱤᱱᱫᱚᱨ ᱥᱤᱝ ᱡᱟᱦᱟᱸ ᱟᱭᱟᱜ ᱱᱟᱣᱟ ᱛᱮ ᱫᱚᱞ ᱛᱮᱭᱟᱨ ᱟᱠᱟᱫ ᱯᱟᱧᱡᱟᱵᱽ ᱞᱳᱠᱚ ᱠᱚᱝᱜᱨᱮᱥ ᱥᱟᱶᱛᱮ ᱵᱤᱡᱮᱯᱤ ᱥᱟᱞᱟᱜ ᱜᱟᱴᱵᱚᱱᱫᱷᱚᱱ ᱠᱟᱛᱮ ᱯᱟᱧᱡᱟᱵᱽ ᱵᱤᱫᱷᱟᱱ ᱥᱚᱵᱷᱟ ᱵᱟᱪᱷᱱᱟᱣ ᱨᱮ ᱫᱟᱣ ᱮ ᱦᱟᱛᱟᱣ ᱞᱮᱜᱼᱟ᱾ ᱢᱮᱱᱠᱷᱟᱱ ᱵᱤᱫᱷᱟᱱ ᱥᱚᱵᱷᱟ ᱵᱟᱪᱷᱱᱟᱣ ᱨᱮ ᱥᱮᱨᱚᱠᱚᱢ ᱞᱟᱵᱷᱡᱚᱱᱚᱠ ᱯᱚᱨᱤᱥᱛᱷᱤᱛᱤ ᱫᱚ ᱵᱟᱝ ᱦᱩᱭ ᱞᱮᱱ ᱛᱟᱠᱚᱣᱟ᱾ ᱪᱮᱫᱟᱜ ᱥᱮ ᱠᱮᱯᱴᱮᱱ ᱚᱢᱚᱨᱤᱱᱫᱚᱨ ᱥᱤᱝ ᱟᱜ ᱛᱮᱦᱮᱧ ᱡᱟᱦᱟᱸ ᱥᱮᱠᱮᱱᱰ ᱤᱱᱤᱝᱥ ᱡᱟᱦᱟᱸ ᱮᱛᱚᱦᱚᱵᱚᱜ ᱠᱟᱱᱟ, ᱱᱚᱣᱟ ᱫᱚ ᱵᱤᱡᱮᱯᱤ ᱦᱚᱛᱮ ᱛᱮ ᱮᱛᱚᱦᱚᱵᱚᱜ ᱠᱟᱱᱟ᱾ ᱟᱨ ᱛᱮᱦᱮᱧ ᱡᱟᱦᱟᱸ ᱯᱟᱧᱡᱟᱵᱽ ᱨᱮᱱ ᱢᱟᱨᱮ ᱥᱤᱮᱢ ᱠᱮᱯᱴᱮᱱ ᱚᱢᱚᱨᱤᱱᱫᱚᱨ ᱥᱤᱝ, ᱟᱨ ᱠᱮᱱᱫᱨᱤᱭᱚ ᱢᱚᱱᱛᱨᱤ ᱱᱚᱨᱮᱱᱫᱨᱚ ᱥᱤᱝ ᱛᱳᱢᱟᱨ ᱟᱨ ᱠᱮᱱᱫᱨᱤᱭᱚ ᱟᱭᱤᱱ ᱢᱚᱱᱛᱨᱤ ᱠᱤᱨᱮᱱ ᱨᱤᱡᱤᱡᱩ ᱟᱜ ᱛᱤ ᱦᱚᱛᱮ ᱛᱮ ᱵᱤᱡᱮᱯᱤ ᱯᱟᱨᱴᱤ ᱨᱮ ᱥᱮᱞᱮᱫ ᱮᱱᱟ᱾ ᱵᱟᱰᱟᱭ ᱜᱮᱭᱟᱵᱚᱱ ᱡᱟᱦᱟᱸ ᱠᱮᱯᱴᱮᱱ ᱚᱢᱚᱨᱤᱱᱫᱚᱨ ᱥᱤᱝ ᱫᱚ ᱨᱟᱡᱽᱱᱤᱛᱤ ᱨᱮ ᱟᱹᱰᱤ ᱞᱟᱢᱵᱟ ᱥᱟᱯᱷᱟᱨ ᱢᱮᱱᱟᱜ ᱛᱟᱭᱟ ᱟᱨ ᱛᱮᱦᱮᱧ ᱩᱱᱤ ᱨᱟᱡᱽᱱᱤᱛᱤ ᱨᱮᱭᱟᱜ ᱫᱚᱥᱟᱨ ᱤᱱᱤᱝᱥ ᱮᱛᱚᱦᱚᱵᱚᱜ ᱠᱟᱱ ᱛᱟᱭᱟ᱾ ᱵᱟᱲᱟᱭ ᱛᱮᱭᱟᱜ ᱠᱟᱛᱷᱟ, ᱠᱮᱯᱴᱮᱱ ᱚᱢᱚᱨᱤᱱᱫᱚᱨ ᱥᱤᱝ ᱫᱚ 1992 ᱥᱟᱹᱦᱤᱛ ᱨᱮ ᱚᱠᱟᱞᱤ ᱫᱚᱞ ᱨᱟᱹᱯᱩᱫ ᱠᱟᱛᱮ ᱥᱤᱨᱳᱢᱚᱱᱤ ᱚᱠᱟᱞᱤ ᱫᱚᱞ ᱯᱨᱟᱱᱛᱤᱠ ᱧᱩᱛᱩᱢ ᱛᱮ ᱢᱤᱫ ᱨᱟᱡᱽᱟᱹᱨᱤ ᱫᱚᱞ ᱮ ᱜᱚᱴᱷᱚᱱ ᱞᱮᱜᱼᱟ᱾ ᱟᱨ ᱚᱱᱟ ᱛᱟᱭᱚᱢ 1998 ᱨᱮ ᱠᱚᱝᱜᱨᱮᱥ ᱫᱚᱞ ᱨᱮᱭ ᱡᱳᱜᱽᱫᱟᱱ ᱞᱮᱜᱼᱟ᱾ ᱟᱨ ᱤᱱᱟᱹ ᱛᱟᱭᱚᱢ ᱜᱮ ᱠᱚᱝᱜᱨᱮᱥ ᱯᱟᱨᱴᱤ ᱠᱷᱚᱱ ᱩᱱᱤ ᱯᱟᱧᱡᱟᱵᱽ ᱯᱚᱱᱚᱛ ᱨᱮᱱ ᱥᱤᱮᱢ ᱞᱮᱠᱟᱛᱮ ᱵᱟᱪᱷᱱᱟᱣ ᱞᱮᱱ ᱛᱟᱦᱮᱱᱟ᱾ ᱢᱮᱱᱠᱷᱟᱱ 2021 ᱨᱮᱭᱟᱜ ᱯᱟᱧᱡᱟᱵᱽ ᱵᱤᱫᱷᱟᱱ ᱥᱚᱵᱷᱟ ᱵᱟᱪᱷᱱᱟᱣ ᱢᱟᱲᱟᱝ ᱨᱮ ᱫᱚᱞ ᱵᱷᱤᱛᱤᱨ ᱨᱮ ᱮᱯᱮᱨᱦᱮᱸᱰᱮᱡ ᱠᱷᱟᱹᱛᱤᱨ, ᱢᱮᱱᱫᱚ ᱯᱟᱧᱡᱟᱵᱽ ᱯᱚᱱᱚᱛ ᱠᱚᱝᱜᱨᱮᱥ ᱠᱚᱢᱤᱴᱤ ᱨᱮᱱ ᱥᱚᱵᱷᱟᱯᱚᱛᱤ ᱱᱚᱵᱡᱚᱛ ᱥᱤᱝ ᱥᱤᱫᱷᱩ ᱥᱟᱞᱟᱜ ᱢᱚᱛᱵᱤᱨᱳᱫᱷ ᱠᱷᱟᱹᱛᱤᱨ ᱜᱮ ᱩᱱᱤ ᱫᱚ ᱠᱚᱝᱜᱨᱮᱥ ᱯᱟᱨᱴᱤ ᱠᱷᱚᱱ ᱨᱤᱡᱟᱭᱤᱱ ᱮᱢ ᱦᱩᱭ ᱞᱮᱱ ᱛᱟᱭᱟ ᱟᱨ ᱚᱱᱟ ᱛᱟᱭᱚᱢ ᱜᱮ ᱩᱱᱤᱭᱟᱜ ᱦᱩᱫᱟᱹ ᱨᱮ ᱫᱩᱲᱩᱵ ᱞᱮᱱᱟ ᱪᱚᱨᱚᱱᱡᱤᱛ ᱥᱤᱝ ᱪᱟᱱᱱᱤ᱾ ᱠᱩᱱᱟᱹᱢᱤ᱾ ᱟᱨ ᱛᱮᱦᱮᱧᱟᱜ ᱠᱟᱹᱢᱤ ᱦᱚᱨᱟ ᱛᱟᱞᱟᱛᱮ ᱚᱢᱨᱤᱱᱫᱚᱨ ᱥᱤᱝ ᱥᱟᱶᱛᱮ ᱟᱨᱦᱚᱸ ᱚᱠᱚᱭ ᱠᱚᱠᱚ ᱥᱮᱞᱮᱫ ᱮᱱᱟ? ᱡᱟᱦᱟᱸ ᱟᱭᱟᱜ ᱡᱟᱦᱟᱸ ᱱᱟᱣᱟ ᱛᱮ ᱫᱚᱞᱮ ᱛᱮᱭᱟᱨ ᱟᱠᱟᱫ, ᱡᱟᱦᱟᱸ ᱯᱟᱧᱡᱟᱵᱽ ᱞᱳᱠᱚ ᱠᱚᱝᱜᱨᱮᱥ ᱨᱮᱱ ᱡᱟᱦᱟᱸ ᱛᱤᱱᱟᱹᱜ ᱯᱚᱱᱚᱛ ᱛᱷᱟᱹᱨᱤ ᱨᱮᱱ ᱱᱮᱛᱟ ᱠᱚ ᱢᱮᱱᱟᱜ ᱠᱚᱣᱟ, ᱱᱩᱠᱩ ᱥᱟᱱᱟᱢ ᱱᱮᱛᱟ ᱠᱚ ᱟᱛᱮ ᱛᱮᱦᱮᱧ ᱟᱡ ᱵᱤᱡᱮᱯᱤ ᱯᱟᱨᱴᱤ ᱨᱮ ᱟᱡ ᱥᱟᱞᱟᱜ ᱛᱮ ᱟᱡᱟᱜ ᱯᱟᱧᱡᱟᱵᱽ ᱞᱳᱠᱚ ᱠᱚᱝᱜᱨᱮᱥ ᱧᱩᱛᱩᱢ ᱛᱮ ᱡᱟᱦᱟᱸ ᱫᱚᱞᱮ ᱜᱚᱴᱷᱚᱱ ᱟᱠᱟᱫ, ᱱᱚᱣᱟ ᱯᱟᱨᱴᱤ ᱦᱚᱸ ᱠᱤᱱᱛᱩ ᱛᱮᱦᱮᱧ ᱵᱤᱡᱮᱯᱤ ᱯᱟᱨᱴᱤ ᱨᱮ ᱵᱤᱞᱟᱹᱭ ᱠᱮᱜᱼᱟ᱾ ᱛᱚᱵᱮ ᱡᱟᱦᱟᱸ ᱛᱮᱦᱮᱧ ᱱᱚᱣᱟ ᱵᱤᱡᱮᱯᱤ ᱯᱟᱨᱴᱤ ᱨᱮ ᱥᱮᱞᱮᱫ ᱢᱟᱲᱟᱝ ᱨᱮ ᱯᱟᱧᱡᱟᱵᱽ ᱯᱚᱱᱚᱛ ᱨᱮᱱ ᱢᱟᱨᱮ ᱥᱤᱮᱢ ᱠᱮᱯᱴᱮᱱ ᱚᱢᱚᱨᱤᱱᱫᱚᱨ ᱥᱤᱝ ᱵᱤᱡᱮᱯᱤ ᱨᱮᱱ ᱫᱤᱥᱚᱢ ᱯᱟᱨᱥᱮᱛ ᱡᱮᱯᱤ ᱱᱟᱰᱰᱟ ᱥᱟᱞᱟᱜ ᱛᱮᱦᱚᱸ ᱧᱟᱯᱟᱢ ᱞᱮᱱᱟ᱾ ᱛᱚᱵᱮ ᱠᱤᱪᱷᱩ ᱫᱤᱱ ᱢᱟᱲᱟᱝ ᱨᱮ ᱡᱟᱦᱟᱸ ᱵᱷᱟᱨᱚᱛ ᱫᱤᱥᱚᱢ ᱨᱮᱱ ᱦᱳᱢ ᱢᱤᱱᱤᱥᱴᱟᱨ ᱚᱢᱤᱛ ᱥᱟᱦ ᱥᱟᱞᱟᱜ ᱛᱮᱦᱚᱸᱭ ᱧᱟᱯᱟᱢ ᱟᱠᱟᱱᱟ᱾ ᱟᱨ ᱛᱮᱦᱮᱧ ᱠᱮᱯᱴᱮᱱ ᱚᱢᱚᱨᱤᱱᱫᱚᱨ ᱥᱤᱝ ᱤᱫᱤ ᱠᱟᱛᱮ ᱡᱟᱦᱟᱸ ᱫᱚᱞ ᱵᱚᱫᱚᱞ ᱨᱮᱭᱟᱜ ᱠᱟᱛᱷᱟ ᱤᱱᱟᱹᱜ ᱫᱤᱱ ᱠᱷᱚᱱ ᱟᱸᱡᱚᱢᱚᱜ ᱠᱟᱱ ᱛᱟᱦᱮᱸᱱ, ᱛᱮᱦᱮᱧ ᱚᱱᱟ ᱠᱚ ᱠᱟᱛᱷᱟ ᱨᱮᱭᱟᱜ ᱚᱵᱚᱥᱟᱱ ᱦᱩᱭᱮᱱᱟ, ᱡᱟᱦᱟᱸ ᱫᱚ ᱟᱡᱟᱜ ᱵᱤᱡᱮᱯᱤ ᱯᱟᱨᱴᱤ ᱨᱮ ᱢᱮᱥᱟ ᱠᱟᱛᱮ ᱜᱮ᱾ ᱟᱹᱰᱤ ᱟᱭᱢᱟ ᱥᱟᱨᱦᱟᱣ ᱯᱟᱯᱩᱞ᱾ ᱟᱵᱚ ᱧᱮᱞ ᱠᱮᱜᱼᱟ ᱵᱚᱱ ᱠᱮᱯᱴᱮᱱ ᱚᱢᱨᱤᱱᱫᱚᱨ ᱥᱤᱝ ᱥᱟᱶᱛᱮ ᱟᱡᱟᱜ ᱯᱟᱨᱴᱤ ᱢᱮᱱᱫᱚ ᱯᱟᱧᱡᱟᱵᱽ ᱞᱳᱠᱚ ᱠᱚᱝᱜᱨᱮᱥ ᱨᱮᱱ ᱥᱟᱱᱟᱢ ᱢᱟᱨᱟᱝ ᱱᱮᱛᱟ ᱠᱚᱜᱮ ᱛᱮᱦᱮᱧ ᱵᱤᱡᱮᱯᱤ ᱨᱮᱠᱚ ᱥᱮᱞᱮᱫ ᱮᱱᱟ᱾ ᱟᱨ ᱱᱚᱣᱟ ᱤᱫᱤ ᱠᱟᱛᱮ ᱟᱹᱰᱤ ᱟᱭᱢᱟ ᱫᱤᱱ ᱠᱷᱚᱱ ᱜᱮ ᱪᱟᱨᱪᱟ ᱮᱛᱚᱦᱚᱵ ᱞᱮᱱ ᱛᱟᱦᱮᱱᱟ ᱡᱮ ᱦᱩᱭ ᱫᱟᱲᱮᱭᱟᱜᱼᱟ ᱚᱢᱨᱮᱱᱫᱨᱚ ᱥᱤᱝ ᱫᱚᱞᱮ ᱵᱚᱫᱚᱞ ᱫᱟᱲᱮᱭᱟᱜᱼᱟ, ᱢᱮᱱᱠᱷᱟᱱ ᱛᱮᱦᱮᱧ ᱩᱱᱤ ᱵᱤᱡᱮᱯᱤ ᱨᱮ ᱥᱮᱞᱮᱫ ᱮᱱᱛᱮ ᱱᱚᱣᱟ ᱪᱟᱨᱪᱟ ᱨᱮᱱᱟᱜ ᱢᱩᱪᱟᱹᱫ ᱮᱱᱟ᱾ ᱟᱨ ᱟᱡ ᱥᱟᱶᱛᱮ ᱟᱡᱟᱜ ᱯᱟᱨᱴᱤ ᱨᱮᱱ ᱡᱟᱦᱟᱸᱭ ᱢᱟᱨᱟᱝ ᱟᱹᱜᱩᱣᱟᱱ, ᱩᱱᱠᱩ ᱦᱚᱸ ᱛᱮᱦᱮᱧ ᱵᱤᱡᱮᱯᱤ ᱨᱮᱠᱚ ᱥᱮᱞᱮᱫ ᱟᱠᱟᱱᱟ᱾ ᱟᱨ ᱛᱮᱦᱮᱧ ᱱᱚᱣᱟ ᱥᱮᱞᱮᱫ ᱠᱟᱹᱢᱤ ᱦᱚᱨᱟ ᱨᱮ ᱠᱮᱱᱫᱨᱤᱭᱚ ᱢᱚᱱᱛᱨᱤ ᱱᱚᱨᱮᱱᱫᱨᱚ ᱥᱤᱝ ᱛᱳᱢᱚᱨ, ᱠᱤᱨᱮᱱ ᱨᱤᱡᱤᱡᱩ ᱥᱟᱶᱛᱮ ᱟᱨᱦᱚᱸ ᱢᱟᱨᱟᱝ ᱟᱹᱜᱩᱣᱟᱱ ᱠᱚᱠᱚ ᱥᱮᱴᱮᱨ ᱟᱠᱟᱱᱟ᱾ ᱩᱱᱠᱩᱣᱟᱜ ᱛᱤ ᱥᱟᱵ ᱠᱟᱛᱮ ᱜᱮ ᱛᱮᱦᱮᱧ ᱠᱮᱯᱴᱮᱱ ᱚᱢᱨᱮᱱᱫᱨᱚ ᱥᱤᱝ ᱫᱚ ᱵᱤᱡᱮᱯᱤ ᱨᱮᱭ ᱥᱮᱞᱮᱫ ᱟᱠᱟᱱᱟ᱾ ᱟᱨ ᱩᱱᱠᱩ ᱵᱤᱡᱮᱯᱤᱭᱟᱜ ᱩᱛᱛᱚᱨᱤᱭᱚ ᱩᱱᱤ ᱜᱚᱜ ᱟᱛᱮ ᱵᱟᱦᱟ ᱛᱷᱩᱯᱱᱟᱹᱜ ᱪᱟᱞ ᱟᱛᱮ ᱵᱤᱡᱮᱯᱤ ᱨᱮᱠᱚ ᱥᱟᱹᱜᱩᱱ ᱫᱟᱨᱟᱢ ᱟᱠᱟᱫᱮᱭᱟ᱾